ᱥᱟᱠᱥᱮᱥ ᱫᱮᱨᱤ ᱠᱟᱛᱮ ᱦᱤᱡᱩᱜ ᱨᱮᱦᱚᱸ ᱴᱷᱤᱠ ᱢᱤᱫ ᱫᱤᱱ ᱦᱤᱡᱩᱜ ᱜᱮᱭᱟ᱾ ᱠᱷᱟᱹᱞᱤ ᱡᱩᱫᱤ ᱟᱢᱮᱢ ᱯᱚᱨᱤᱥᱨᱚᱢ ᱞᱮᱱᱠᱷᱟᱱ ᱵᱟ ᱢᱚᱱ ᱠᱷᱚᱱᱟᱜ ᱡᱟᱦᱟᱱᱟᱜ ᱮᱢ ᱠᱷᱚᱡᱽ ᱞᱮᱱᱠᱷᱟᱱ᱾ ᱥᱮᱛᱟᱜ ᱨᱮ ᱵᱮᱨᱮᱫ ᱠᱟᱛᱮ ᱮᱛᱚᱦᱚᱵ ᱜᱩᱱᱟᱹᱱ ᱚᱱᱟᱜᱮ ᱦᱩᱭᱩᱜ ᱛᱟᱢ ᱢᱟ, ᱚᱠᱟ ᱟᱢᱮᱢ ᱠᱷᱚᱡᱚᱜ ᱠᱟᱱ᱾ ᱢᱚᱱᱮ ᱫᱚᱦᱚᱭ ᱢᱮ, ᱟᱢᱟᱜ ᱡᱚᱛᱚ ᱯᱚᱨᱤᱠᱚᱞᱯᱚᱱᱟ ᱟᱢᱟᱜ ᱵᱷᱟᱜᱽᱜᱚᱭ ᱛᱮᱭᱟᱨᱟ᱾ ᱟᱢ ᱚᱱᱟᱜᱮᱢ ᱧᱟᱢᱟ, ᱚᱠᱟ ᱟᱢᱮᱢ ᱪᱮᱥᱴᱟᱭᱮᱫ ᱠᱟᱱ᱾ ᱚᱠᱟ ᱟᱢ ᱛᱤᱥ ᱦᱚᱸ ᱵᱟᱢ ᱧᱟᱢ ᱟᱠᱟᱫᱟ, ᱚᱱᱠᱟᱱᱟᱜ ᱮᱢ ᱠᱷᱚᱡᱚᱜ ᱠᱟᱱ ᱠᱷᱟᱡ, ᱛᱚᱵᱮ ᱚᱠᱟ ᱟᱢ ᱛᱤᱥ ᱦᱚᱸ ᱵᱟᱢ ᱠᱚᱨᱟᱣ ᱟᱠᱟᱫᱟ, ᱚᱱᱠᱟᱱᱟᱜ ᱠᱚᱨᱟᱣ ᱦᱩᱭᱩᱜ ᱛᱟᱢᱟ᱾ ᱡᱤᱭᱚᱱ ᱨᱮ ᱵᱟᱹᱲᱤᱡ ᱦᱚᱸ ᱫᱚᱨᱠᱟᱨ, ᱴᱷᱤᱠᱟᱜ ᱵᱟᱰᱟᱭ ᱞᱟᱹᱜᱤᱫ᱾ ᱟᱢᱮᱢ ᱵᱷᱤᱸᱫᱟᱹᱲ ᱮᱱᱟ, ᱢᱟᱱᱮᱢ ᱦᱟᱨᱟᱣ ᱮᱱᱟ ᱫᱚ ᱵᱟᱝ᱾ ᱟᱢ ᱫᱚ ᱢᱟᱹᱱᱢᱤ ᱠᱟᱱᱟᱢ, ᱫᱮᱵᱚᱛᱟ ᱫᱚ ᱵᱟᱝ᱾ ᱵᱷᱤᱸᱫᱟᱹᱲᱚᱢ, ᱵᱤᱨᱤᱫᱚᱢ, ᱫᱟᱹᱲ ᱢᱮ ᱟᱨ ᱱᱤᱡᱮ ᱜᱮ ᱱᱤᱡᱮ ᱛᱮᱭᱟᱨᱚᱢ᱾ ᱡᱚᱛᱚ ᱦᱚᱲ ᱚᱯᱚᱢᱟᱱ ᱨᱮᱱᱟᱜ ᱡᱚᱵᱟᱵ ᱫᱚ ᱫᱟᱞ ᱠᱟᱛᱮ ᱫᱚ ᱵᱟᱝ ᱮᱢᱟ ᱠᱚ ᱦᱩᱭᱩᱜ᱾ ᱠᱤᱪᱷᱩ ᱠᱤᱪᱷᱩ ᱥᱚᱢᱚᱭ ᱡᱳᱜᱽᱜᱚ ᱡᱚᱵᱟᱵ ᱠᱟᱹᱢᱤ ᱦᱚᱛᱮᱛᱮ ᱩᱫᱩᱜ ᱟᱠᱚ ᱦᱩᱭᱩᱜᱼᱟ᱾ ᱥᱟᱦᱚᱥ ᱢᱚᱱᱮ ᱵᱚᱛᱚᱨ ᱵᱟᱝ ᱛᱟᱦᱮᱱ ᱨᱮᱱᱟᱜ ᱫᱚ ᱵᱟᱝ᱾ ᱥᱟᱦᱚᱥ ᱢᱟᱱᱮ ᱵᱚᱛᱚᱨ ᱛᱟᱦᱮᱱ ᱛᱩᱞᱩᱡ ᱦᱚᱸ ᱡᱤᱛᱠᱟᱹᱨ ᱨᱮᱱᱟᱜ ᱪᱮᱥᱴᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱛᱟᱵᱚᱱ ᱯᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾